ᱛᱤᱦᱤᱧ ᱟᱵᱚᱨᱮᱱ ᱥᱟᱨᱱᱟ ᱫᱷᱚᱨᱚᱢ ᱜᱩᱨᱩ ᱥᱩᱥᱤᱞ ᱥᱚᱨᱮᱱ ᱜᱚᱢᱠᱮ, ᱩᱱᱤ ᱴᱷᱮᱱ ᱠᱷᱚᱱ ᱛᱷᱚᱲᱟ ᱵᱚ ᱵᱟᱰᱟᱭᱟ ᱡᱮ ᱟᱵᱚ ᱫᱚ ᱪᱮᱫ ᱫᱷᱚᱨᱚᱢ ᱨᱮᱱ ᱠᱟᱱᱟ ᱵᱚᱱ ᱜᱚᱢᱠᱮ? ᱟᱵᱚ ᱫᱚ ᱥᱟᱨᱱᱟ ᱫᱷᱚᱨᱚᱢ ᱨᱮᱱ ᱵᱚᱸᱜᱟ ᱵᱩᱨᱩ ᱦᱚᱲ ᱠᱟᱱᱟ ᱵᱚᱱ᱾ ᱡᱟᱦᱮᱨ ᱜᱟᱲ ᱨᱮ ᱵᱚᱸᱜᱟ ᱵᱩᱨᱩ ᱦᱚᱲ ᱠᱟᱱᱟ ᱵᱚᱱ, ᱢᱟᱹᱡᱷᱤ ᱜᱟᱲ ᱨᱮ ᱵᱚᱸᱜᱟ ᱵᱩᱨᱩ ᱦᱚᱲ ᱠᱟᱱᱟ ᱵᱚᱱ᱾ ᱟᱵᱚ ᱫᱚ ᱢᱩᱨᱛᱤ ᱯᱩᱡᱟᱹ ᱦᱚᱲ ᱫᱚᱵᱚᱱ ᱵᱟᱝ ᱠᱟᱱᱟ᱾ ᱟᱵᱚ ᱫᱚ ᱚᱛ ᱦᱟᱥᱟ ᱨᱮ ᱵᱚᱸᱜᱟ ᱵᱩᱨᱩ ᱦᱚᱲ ᱠᱟᱱᱟ ᱵᱚᱱ, ᱫᱟᱨᱮ ᱱᱟᱹᱲᱤ ᱵᱚᱱ ᱵᱚᱸᱜᱟ ᱵᱩᱨᱩᱭᱟ᱾ ᱢᱮᱱᱠᱷᱟᱱ ᱟᱵᱚ ᱫᱚ ᱫᱟᱜ ᱥᱮᱸᱜᱮᱞ ᱵᱚᱱ ᱵᱚᱸᱜᱟ ᱵᱩᱨᱩᱜᱼᱟ᱾ ᱟᱵᱚ ᱵᱟᱝ ᱵᱟᱰᱟᱭ ᱛᱮ ᱟᱵᱚ ᱢᱮᱱᱠᱷᱟᱱ ᱡᱮ ᱢᱚᱱᱥᱟ ᱫᱮᱵᱤ ᱞᱚᱠᱠᱷᱤ ᱵᱚᱱ ᱵᱚᱸᱜᱟ ᱵᱩᱨᱩ ᱟᱠᱟᱫ ᱠᱚᱣᱟ, ᱠᱟᱨᱛᱤᱠ ᱵᱚᱸᱜᱟ ᱥᱚᱨᱚᱥᱚᱛᱤ ᱱᱚᱣᱟ ᱟᱹᱰᱤ ᱠᱤᱪᱷᱩ ᱵᱚᱱ ᱵᱚᱸᱜᱟ ᱵᱩᱨᱩ ᱮᱫᱟ, ᱱᱚᱣᱟ ᱠᱚᱫᱚ ᱵᱟᱝ ᱠᱟᱱᱟ᱾ ᱪᱮᱫᱟᱜ ᱥᱮ ᱟᱵᱚᱣᱟᱜ ᱵᱟᱰᱟᱭ ᱵᱟᱝ ᱠᱷᱟᱹᱛᱤᱨ ᱛᱮ ᱟᱹᱰᱤ ᱡᱤᱞᱤᱧ ᱵᱚᱱ ᱛᱟᱲᱟᱢ ᱵᱟᱹᱲᱛᱤᱭᱮᱫᱟ᱾ ᱟᱨ ᱛᱮᱦᱮᱧ ᱟᱵᱚ ᱫᱤᱥᱚᱢ ᱨᱮᱱ ᱦᱚᱲ ᱵᱚᱱ ᱮᱵᱷᱮᱱᱚᱜ ᱢᱟ, ᱟᱵᱚ ᱵᱚᱱ ᱜᱩᱱᱟᱹᱱᱚᱜ ᱢᱟ, ᱟᱵᱚ ᱪᱤᱱᱛᱟᱹ ᱫᱷᱟᱨᱟᱭ ᱢᱟ᱾ ᱪᱮᱫᱟᱜ ᱥᱮ ᱢᱮᱱᱠᱷᱟᱱ ᱟᱵᱚ ᱫᱚ ᱫᱟᱨᱮ ᱱᱟᱹᱲᱤ ᱵᱚᱸᱜᱟ ᱵᱩᱨᱩ ᱦᱚᱲ ᱠᱟᱱᱟ ᱵᱚᱱ ᱥᱮ ᱵᱟᱝ? ᱟᱵᱚ ᱠᱷᱮᱛ ᱵᱟᱹᱫᱽ ᱡᱚᱜᱟᱣ ᱡᱚᱛᱚᱱ ᱦᱚᱲ ᱠᱟᱱᱟ ᱵᱚᱱ᱾ ᱟᱵᱚ ᱛᱟᱞᱟᱨᱮ ᱵᱚᱸᱜᱟ ᱵᱩᱨᱩ ᱫᱚ ᱢᱮᱱᱟᱜ ᱠᱚᱣᱟ᱾ ᱟᱵᱚ ᱫᱚ ᱢᱮᱱᱠᱷᱟᱱ ᱪᱮᱫ ᱞᱮᱠᱟᱱ ᱦᱚᱲ ᱠᱟᱱᱟ ᱵᱚᱱ? ᱟᱵᱚ ᱫᱚ ᱢᱮᱱᱠᱷᱟᱱ ᱵᱚᱸᱜᱟ ᱫᱚ ᱟᱵᱚ ᱠᱚ ᱛᱟᱞᱟ ᱨᱮᱜᱮ ᱢᱮᱱᱟᱜ ᱠᱚᱣᱟ᱾ ᱩᱱᱠᱩ ᱫᱚ ᱢᱮᱱᱠᱷᱟᱱ ᱜᱷᱟᱨᱚᱸᱡᱽ ᱥᱚᱝᱥᱟᱨ ᱜᱮ ᱢᱮᱱᱟᱜ ᱠᱚᱣᱟ᱾ ᱩᱱᱠᱩ ᱫᱚ ᱟᱯᱱᱟᱨ ᱱᱤᱡᱮᱨ ᱵᱟᱹᱦᱩ ᱠᱩᱲᱤ, ᱱᱤᱡᱮᱨ ᱜᱚᱜᱚ ᱵᱟᱵᱟ, ᱵᱚᱭᱦᱟ ᱢᱤᱥᱨᱟ, ᱱᱩᱠᱩ ᱠᱟᱱ ᱜᱮᱭᱟ ᱠᱚ ᱟᱵᱚᱨᱮᱱ ᱵᱚᱸᱜᱟ ᱵᱩᱨᱩ᱾ ᱪᱮᱫᱟᱜ ᱥᱮ ᱟᱵᱚ ᱫᱚ ᱞᱟᱹᱴᱩ ᱞᱟᱹᱴᱩ ᱱᱮᱣᱛᱟ ᱯᱚᱨᱚᱵᱽ, ᱵᱟᱦᱟ ᱥᱚᱨᱦᱟᱭ ᱢᱮᱱᱟᱜ ᱛᱟᱵᱚᱱᱟ᱾ ᱟᱨ ᱛᱤᱦᱤᱧ ᱵᱚᱱ ᱡᱟᱨᱣᱟᱜ ᱫᱩᱲᱩᱵ ᱯᱟᱱᱛᱮ ᱵᱚᱱ ᱟᱨ ᱵᱚᱱ ᱡᱚᱢ ᱧᱩᱜᱼᱟ ᱥᱮ ᱵᱟᱝ ᱵᱚᱱ ᱵᱚᱸᱜᱟ ᱵᱩᱨᱩᱜᱼᱟ, ᱚᱱᱟ ᱜᱮ ᱛᱚ ᱥᱟᱹᱨᱤ ᱠᱟᱛᱷᱟ᱾ ᱟᱵᱚ ᱵᱟᱝ ᱵᱟᱰᱟᱭ ᱠᱷᱟᱹᱛᱤᱨ ᱛᱮ ᱟᱹᱰᱤ ᱟᱹᱰᱤ ᱫᱤᱥᱚᱢ ᱨᱮᱵᱚᱱ ᱵᱚᱸᱜᱟ ᱵᱩᱨᱩ ᱠᱮᱫᱟ᱾ ᱚᱠᱚᱭ ᱫᱚ ᱠᱷᱮᱛ ᱠᱷᱟᱹᱨᱟᱹᱭ ᱥᱤᱢᱟᱹᱱ ᱨᱮ ᱟᱵᱜᱤ, ᱚᱠᱚᱭ ᱫᱚ ᱢᱚᱱᱥᱟ ᱫᱮᱵᱤ, ᱠᱟᱹᱞᱤ, ᱞᱚᱠᱠᱷᱤ, ᱱᱚᱝᱠᱟ ᱠᱚ ᱧᱩᱢ ᱠᱮᱫᱟ᱾ ᱟᱫᱚ ᱛᱮᱦᱮᱧ ᱚᱱᱟ ᱵᱟᱝ ᱠᱟᱛᱮ ᱟᱵᱚ ᱫᱚᱵᱚᱱ ᱵᱚᱸᱜᱟ ᱵᱩᱨᱩᱜᱼᱟ᱾ ᱛᱮᱦᱮᱧ ᱠᱷᱚᱱ ᱫᱚ ᱡᱟᱦᱮᱨ ᱜᱟᱲ, ᱢᱟᱹᱡᱷᱤ ᱜᱟᱲ, ᱟᱵᱟᱨ ᱴᱟᱺᱰᱤ ᱜᱟᱲ, ᱠᱩᱞᱦᱤ ᱢᱩᱪᱟᱹᱫ, ᱢᱟᱜ ᱢᱚᱬᱮ, ᱠᱟᱨᱟᱢ, ᱠᱟᱨᱠᱟ, ᱟᱵᱚ ᱫᱚ ᱯᱚᱨᱤᱠᱨᱤᱛᱤ, ᱟᱵᱚ ᱫᱟᱨᱮ ᱯᱩᱡᱟᱹ ᱦᱚᱲ, ᱟᱵᱚ ᱫᱟᱨᱮ ᱜᱚᱸᱰᱟ ᱯᱩᱡᱟᱹ ᱦᱚᱲ᱾ ᱢᱮᱱᱠᱷᱟᱱ ᱤᱧ ᱫᱚ ᱯᱟᱲᱦᱟᱜ ᱡᱤᱵᱚᱱᱤ ᱵᱟᱹᱧ ᱵᱟᱲᱟᱭ ᱛᱟᱵᱚᱱᱟ, ᱠᱤᱱᱛᱩ ᱠᱟᱱᱮᱨ ᱥᱳᱱᱟᱭ ᱟᱢᱟᱨ ᱜᱚᱢᱠᱮ ᱱᱩᱠᱩ ᱫᱚ ᱡᱟᱦᱟᱸ ᱵᱟᱝᱞᱟ ᱛᱮᱠᱚ ᱨᱚᱲᱟ, ᱟᱫᱚ ᱦᱚᱲ ᱛᱤᱧ ᱨᱚᱲ ᱮᱫᱟ ᱱᱤᱛᱚᱜ ᱫᱚ᱾ ᱢᱮᱱᱠᱷᱟᱱ ᱵᱮᱜᱚᱨ ᱧᱮᱞ ᱛᱤᱧ ᱨᱚᱲ ᱥᱮ ᱵᱮᱜᱚᱨ ᱧᱮᱞ ᱛᱮ ᱤᱧ ᱫᱩᱲᱩᱵ ᱟᱠᱟᱱᱟ᱾ ᱟᱨ ᱛᱮᱦᱮᱧ ᱵᱚᱸᱜᱟ ᱢᱟ ᱫᱷᱮᱭᱟᱱ ᱥᱚᱠᱛᱤ ᱛᱮᱦᱮᱧ ᱚᱠᱟ ᱦᱮᱡ ᱮᱱᱟ, ᱚᱱᱟᱜᱤᱧ ᱨᱚᱲᱟ ᱥᱮ ᱚᱱᱟᱜᱤᱧ ᱵᱤᱪᱟᱹᱨᱟ᱾ ᱟᱫᱚ ᱚᱱᱟᱜᱮ ᱢᱮᱱᱠᱷᱟᱱ ᱛᱮᱦᱮᱧ ᱫᱤᱥᱚᱢᱤᱧ ᱪᱷᱚᱲᱟᱣᱟ᱾ ᱟᱫᱚ ᱟᱵᱚᱣᱟᱜ ᱛᱮᱦᱮᱧ ᱟᱹᱨᱤᱪᱟᱹᱞᱤ ᱥᱚᱢᱟᱡᱽ ᱜᱩᱡᱩᱜ ᱠᱟᱱᱟ, ᱪᱟᱵᱟᱜ ᱠᱟᱱᱟ, ᱢᱟᱞᱚᱴᱚᱜ ᱠᱟᱱᱟ ᱫᱤᱱ ᱫᱤᱱ ᱛᱮ᱾ ᱟᱫᱚ ᱱᱚᱣᱟ ᱞᱟᱹᱜᱤᱫ ᱛᱮ ᱥᱤᱧ ᱧᱤᱫᱟᱹᱧ ᱪᱷᱩᱴᱟᱹᱣ ᱠᱟᱱᱟ᱾ ᱟᱵᱚ ᱛᱮᱦᱮᱧ ᱠᱷᱚᱱ ᱵᱚᱱ ᱫᱤᱥᱟᱹᱭ ᱢᱟ, ᱟᱵᱚᱣᱟᱜ ᱚᱛ ᱵᱚᱱ ᱵᱚᱸᱜᱟ ᱵᱩᱨᱩᱣᱟᱜ ᱢᱟ, ᱟᱵᱟᱨ ᱫᱷᱤᱨᱤ, ᱫᱟᱜ, ᱥᱮᱸᱜᱮᱞ, ᱫᱟᱨᱮ, ᱱᱟᱹᱲᱤ, ᱟᱨ ᱚᱸᱰᱮ ᱠᱷᱚᱱ ᱟᱵᱚᱣᱟᱜ ᱢᱟᱱᱚᱥ ᱥᱮᱵᱟ ᱠᱚᱨᱢᱚ ᱵᱚᱱ ᱤᱫᱤᱭ ᱢᱟ᱾ ᱟᱵᱚᱣᱟᱜ ᱫᱷᱚᱨᱚᱢ ᱯᱩᱛᱷᱤ ᱧᱩᱛᱩᱢ ᱫᱚ ᱦᱤᱛᱟᱹᱞ᱾ ᱟᱵᱚᱣᱟᱜ ᱚᱞ ᱯᱟᱲᱦᱟᱣ ᱵᱚᱱ ᱞᱟᱦᱟᱭ ᱢᱟ᱾ ᱟᱵᱚᱣᱟᱜ ᱞᱟᱠᱪᱟᱨ ᱥᱮᱨᱮᱧ ᱵᱚᱱ ᱞᱟᱦᱟᱭ ᱢᱟ, ᱡᱟᱦᱮᱨ ᱜᱟᱲ ᱵᱚᱱ ᱩᱭᱦᱟᱹᱨ ᱫᱤᱥᱟᱹᱭ ᱢᱟ ᱟᱨ ᱟᱵᱚᱨᱮᱱ ᱵᱚᱸᱜᱟ ᱵᱩᱨᱩ ᱵᱚᱱ ᱡᱟᱜᱽᱣᱟᱨ ᱠᱚ ᱢᱟ᱾ ᱟᱨ ᱥᱚᱵ ᱥᱚᱢᱚᱭ ᱞᱟᱦᱟ ᱛᱮᱜᱮ ᱵᱚᱱ ᱪᱟᱞᱟᱜ ᱢᱟ, ᱡᱟᱦᱮᱨ ᱵᱩᱨᱩ ᱵᱚᱱ ᱵᱟᱹᱜᱤ ᱢᱟ, ᱡᱟᱦᱮᱨ ᱜᱟᱲ ᱟᱵᱚ ᱵᱚᱱ ᱛᱷᱩᱢ ᱤᱫᱤ ᱢᱟ, ᱵᱟᱹᱲᱛᱤ ᱵᱚᱱ ᱟᱵᱚ ᱰᱚᱵᱚᱜ ᱡᱚᱦᱟᱨ ᱢᱟ᱾ ᱟᱵᱚ ᱛᱤᱱᱟᱹᱜ ᱟᱵᱚ ᱠᱷᱚᱱ ᱠᱟᱹᱴᱤᱡ ᱜᱤᱫᱽᱨᱟᱹ ᱟᱵᱚ ᱦᱟᱨᱟ ᱵᱩᱨᱩ ᱫᱟᱲᱮ ᱠᱚᱣᱟ, ᱚᱱᱟᱜᱮ ᱟᱵᱚᱣᱟᱜ ᱥᱟᱹᱨᱤ, ᱚᱱᱟᱜᱮ ᱟᱵᱚᱣᱟᱜ ᱥᱟᱨᱱᱟ ᱫᱷᱚᱨᱚᱢ ᱵᱤᱪᱟᱹᱨᱚᱜ ᱠᱟᱱᱟ᱾ ᱜᱚᱴᱟ ᱯᱨᱤᱛᱷᱤᱵᱤ ᱨᱮᱭᱟᱜ ᱠᱟᱛᱷᱟ ᱞᱟᱹᱭᱮᱫ ᱠᱟᱱᱟ᱾ ᱱᱮᱰᱮ ᱵᱟᱝ ᱛᱟᱦᱮᱱᱟ, ᱜᱚᱴᱟ ᱪᱤᱱ, ᱡᱟᱯᱟᱱ, ᱞᱚᱱᱰᱚᱱ, ᱟᱢᱮᱨᱤᱠᱟ, ᱜᱚᱴᱟ ᱯᱚᱪᱷᱤᱢ ᱯᱟᱠᱤᱥᱛᱟᱱ, ᱩᱥᱩᱞ ᱵᱩᱨᱩ, ᱱᱟᱨᱥᱤᱝ ᱵᱷᱤᱞᱳᱨ, ᱪᱮᱢᱵᱟᱨ ᱦᱟᱥᱯᱟᱛᱟᱞ, ᱥᱟᱱᱟᱢ ᱡᱟᱭᱜᱟ ᱨᱮ ᱟᱵᱚᱣᱟᱜ ᱠᱚ ᱢᱟᱱᱟᱣ ᱥᱮᱵᱟᱣ ᱠᱟᱫᱟ, ᱠᱤᱱᱛᱩ ᱥᱟᱱᱛᱟᱲ ᱵᱟᱵᱚᱱ ᱵᱟᱰᱟᱭ ᱞᱮᱫ ᱛᱮ ᱠᱤᱱᱛᱩ ᱟᱵᱚ ᱵᱚᱱ ᱟᱫᱚᱜ ᱠᱟᱱᱟ᱾ ᱟᱫᱚ ᱚᱱᱟ ᱞᱟᱹᱜᱤᱫ ᱛᱮ ᱛᱮᱦᱮᱧ ᱥᱤᱧ ᱧᱤᱫᱟᱹᱧ ᱪᱷᱩᱴᱟᱹᱣ ᱠᱟᱱ ᱛᱟᱵᱚᱱᱟ᱾ ᱟᱵᱚ ᱛᱮᱦᱮᱧ ᱡᱟᱦᱮᱨ ᱜᱟᱲ, ᱢᱟᱹᱡᱷᱤ ᱜᱟᱲ, ᱴᱟᱺᱰᱤ ᱫᱷᱚᱨᱚᱢ ᱜᱟᱲ ᱵᱚᱱ ᱡᱚᱜᱟᱣ ᱡᱚᱛᱚᱱ ᱢᱟ, ᱠᱩᱞᱦᱤ ᱢᱩᱪᱟᱹᱫ ᱢᱟᱜ ᱢᱚᱬᱮ ᱠᱟᱨᱟᱢ ᱠᱚᱨᱠᱟ ᱱᱚᱣᱟ ᱠᱚ ᱵᱤᱪᱟᱹᱨᱚᱜ ᱠᱟᱱᱟ᱾ ᱯᱩᱡᱟᱹ ᱯᱟᱴ ᱜᱚᱰ ᱢᱮᱱᱟᱜ ᱛᱟᱵᱚᱱᱟ, ᱛᱮᱦᱮᱧ ᱵᱚᱱ ᱫᱤᱥᱟᱹ ᱨᱩᱣᱟᱹᱲ ᱢᱟ, ᱟᱨ ᱵᱚᱱ ᱵᱤᱪᱟᱹᱨ ᱢᱟ, ᱟᱨ ᱵᱚᱱ ᱟᱵᱚ ᱛᱟᱞᱟ ᱵᱚᱱ ᱟᱹᱜᱩ ᱫᱟᱲᱮᱭᱟᱜ ᱢᱟ, ᱟᱨ ᱱᱚᱣᱟ ᱫᱤᱥᱚᱢ ᱨᱮ ᱦᱚᱲ ᱵᱚᱱ ᱩᱫᱩᱜ ᱥᱚᱫᱚᱨ ᱠᱚᱢᱟ, ᱟᱛᱳ ᱟᱛᱳ ᱴᱚᱞᱟ ᱴᱚᱞᱟ ᱵᱚᱱ ᱯᱟᱥᱱᱟᱜ ᱢᱟ, ᱥᱮ ᱵᱚᱱ ᱯᱟᱥᱱᱟᱣ ᱫᱟᱲᱮᱭᱟᱜ ᱢᱟ, ᱡᱮ ᱟᱵᱚ ᱠᱚᱨᱮᱱ ᱠᱩᱲᱤ ᱠᱚᱲᱟ ᱜᱤᱫᱟᱹᱨ ᱯᱤᱫᱟᱹᱨ ᱵᱟᱠᱚ ᱵᱩᱡᱷᱟᱹᱣ ᱮᱫᱟ᱾ ᱟᱹᱰᱤ ᱟᱹᱰᱤ ᱦᱚᱲ ᱠᱚ ᱢᱮᱱᱫᱟ, "ᱫᱷᱚᱨᱚᱢ ᱫᱚᱢ ᱪᱤᱠᱟᱹᱢ ᱞᱟᱫᱟᱢ ᱥᱮ ᱵᱟᱢ ᱞᱟᱫᱟ?" ᱚᱱᱟ ᱠᱚ ᱢᱮᱱᱫᱟ, ᱫᱷᱚᱨᱚᱢ ᱠᱚ ᱟᱢ ᱵᱟᱢ ᱵᱟᱰᱟᱭᱟ ᱵᱚᱭᱦᱟ, ᱟᱢ ᱫᱷᱚᱨᱚᱢ ᱫᱚ ᱵᱟᱰᱟᱭ ᱦᱩᱭᱩᱜ ᱠᱟᱱᱟ᱾ ᱤᱧ ᱫᱚ ᱱᱚᱣᱟ ᱫᱷᱚᱨᱚᱢ ᱫᱚ ᱚᱠᱚᱭ ᱜᱩᱨᱩ ᱫᱮᱵ ᱵᱟᱠᱚ ᱞᱟᱹᱭ ᱠᱟᱣᱫᱤᱧᱟ᱾ ᱤᱧᱟᱹᱜ ᱩᱯᱨᱩᱢ ᱯᱚᱨᱤᱪᱚᱭ ᱡᱟᱦᱟᱸᱧ ᱮᱢ ᱞᱮᱫᱟ 2001 ᱨᱮ, ᱥᱮ 2001 ᱨᱮᱱᱟᱜ ᱯᱚᱨᱤᱪᱚᱭ ᱡᱟᱦᱟᱸᱧ ᱮᱢ ᱞᱮᱫᱟ ᱥᱟᱨᱱᱟ ᱫᱷᱚᱨᱚᱢ, ᱟᱨ ᱚᱸᱰᱮ ᱜᱤᱧ ᱵᱟᱰᱟᱭ ᱞᱮᱫᱟ ᱥᱟᱨᱱᱟ ᱫᱷᱚᱨᱚᱢ ᱫᱚ ᱢᱮᱱᱟᱜᱼᱟ, ᱢᱮᱱᱠᱷᱟᱱ ᱵᱤᱥᱚᱭ ᱠᱟᱨᱚᱱ ᱪᱮᱫᱟᱜ ᱤᱧ ᱵᱟᱰᱟᱭ ᱞᱮᱫᱟ, ᱤᱧ ᱟᱥᱮᱠᱟ ᱥᱚᱝᱜᱚᱴᱷᱚᱱ ᱤᱧ ᱪᱷᱩᱴᱟᱹᱣ ᱞᱮᱱᱟ᱾ ᱟᱫᱚ ᱩᱱ ᱨᱮᱜᱮᱧ ᱵᱟᱰᱟᱭ ᱞᱮᱫᱟ, ᱢᱮᱱᱠᱷᱟᱱ ᱥᱞᱳᱜᱟᱱ ᱞᱮᱫᱟ ᱠᱚ, "ᱚᱞ ᱛᱟᱢ, ᱨᱚᱲ ᱛᱟᱢ, ᱫᱷᱚᱨᱚᱢ ᱛᱟᱢ, ᱡᱟᱦᱮᱨ ᱵᱚᱸᱜᱟ ᱥᱟᱶᱛᱟ ᱠᱚ ᱪᱤᱸᱜᱟᱹᱜ ᱛᱟᱢ, ᱡᱟᱦᱮᱨ ᱛᱟᱢ, ᱢᱟᱹᱡᱷᱤ ᱛᱟᱢ, ᱫᱚᱦᱚᱭ ᱛᱟᱢ, ᱡᱚᱜᱟᱣ ᱛᱟᱢ, ᱡᱟᱹᱛ ᱛᱟᱢ, ᱫᱷᱚᱨᱚᱢ ᱛᱟᱢ, ᱩᱨᱩᱢ ᱛᱟᱢ᱾" ᱱᱚᱣᱟ ᱠᱟᱛᱷᱟ ᱠᱚ ᱢᱮᱱ ᱞᱮᱫ ᱛᱮ ᱤᱧᱤᱧ ᱜᱩᱱᱟᱹᱱ ᱞᱮᱱᱟ ᱥᱮ ᱵᱷᱟᱨᱚᱛ ᱫᱤᱥᱚᱢ ᱤᱧ ᱩᱭᱦᱟᱹᱨ ᱞᱮᱫᱟ᱾ ᱟᱨ ᱩᱱ ᱠᱷᱚᱱ ᱜᱮ ᱢᱮᱱᱠᱷᱟᱱ ᱤᱧᱟᱹᱜ ᱪᱤᱱᱛᱟᱹ ᱜᱩᱱᱤ ᱵᱷᱟᱵᱮ ᱫᱚ ᱥᱤᱧ ᱢᱤᱫ ᱠᱷᱚᱱ ᱵᱟᱨ ᱫᱤᱱ ᱜᱩᱱᱟᱹᱱᱚᱜᱼᱟ᱾ ᱟᱨ ᱩᱭᱦᱟᱹᱨ ᱪᱤᱱᱛᱟᱹᱧ ᱫᱚᱦᱚᱭᱟ᱾ ᱚᱱᱟ ᱞᱮᱠᱟᱛᱮ ᱤᱧ ᱥᱤᱧ ᱧᱤᱫᱟᱹ ᱜᱩᱱᱟᱹᱱ, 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 ᱜᱩᱱᱟᱹᱱ ᱛᱮ ᱤᱧ 2001 ᱨᱮᱭᱟᱜ ᱥᱚᱯᱱᱚᱧ ᱧᱟᱢ ᱞᱮᱫᱟ ᱟᱨ ᱢᱟᱱᱚ ᱥᱮᱵᱟ ᱠᱚᱨᱢᱚᱧ ᱮᱦᱚᱵ ᱠᱮᱫᱟ᱾ ᱟᱫᱚ ᱥᱟᱨ ᱧᱩᱛᱩᱢ ᱠᱮᱫᱟᱹᱧ ᱥᱟᱨᱱᱟ ᱫᱷᱚᱨᱚᱢ᱾ ᱢᱮᱱᱠᱷᱟᱱ ᱚᱠᱚᱭ ᱜᱩᱨᱩᱫᱮᱵ ᱵᱟᱠᱚ ᱞᱟᱹᱭ ᱠᱟᱣᱫᱤᱧᱟ, ᱚᱱᱟᱧ ᱧᱩᱛᱩᱢ ᱠᱮᱫᱟ ᱥᱟᱨᱱᱟ ᱫᱷᱚᱨᱚᱢ᱾ ᱟᱨ ᱛᱮᱦᱮᱧ ᱱᱚᱣᱟ ᱥᱟᱨᱱᱟ ᱫᱷᱚᱨᱚᱢ ᱟᱵᱚ ᱛᱤᱸᱜᱩ ᱠᱮᱴᱮᱡ ᱢᱟ, ᱥᱟᱱᱟᱢ ᱥᱟᱱᱛᱟᱲ ᱵᱚᱱ ᱮᱵᱷᱮᱱᱚᱜ ᱢᱟ, ᱥᱟᱱᱟᱢ ᱥᱟᱱᱛᱟᱲ ᱵᱚᱱ ᱢᱤᱫᱚᱜ ᱢᱟ, ᱢᱮᱱᱠᱷᱟᱱ ᱥᱟᱱᱟᱢ ᱥᱟᱱᱛᱟᱲ ᱵᱚᱱ ᱡᱟᱜᱟᱣ ᱢᱟ, ᱪᱮᱫᱟᱜ ᱥᱟᱱᱛᱟᱲ ᱜᱮ ᱵᱟᱵᱚᱱ ᱵᱩᱡᱷᱟᱹᱣ ᱮᱫᱟ᱾ ᱢᱮᱱᱠᱷᱟᱱ ᱛᱮᱦᱮᱧ ᱵᱟᱨ ᱵᱟᱨ ᱠᱟᱛᱮᱧ ᱢᱮᱱᱫᱟ, ᱟᱨ ᱟᱵᱚ ᱞᱟᱠᱪᱟᱨ ᱥᱮᱨᱮᱧ ᱠᱟᱱ ᱛᱟᱵᱚᱱ ᱜᱮᱭᱟ, ᱵᱚᱸᱜᱟ ᱵᱩᱨᱩ ᱮᱛᱚᱦᱚᱵ ᱞᱟᱦᱟ ᱛᱮᱜᱮ ᱪᱟᱞᱟᱜ ᱠᱟᱱᱟ᱾ ᱮᱛᱚᱦᱚᱵ ᱫᱚ ᱢᱤᱫᱴᱮᱱ ᱵᱚᱸᱜᱟ ᱠᱟᱱ ᱛᱟᱵᱚᱱᱟ, ᱵᱚᱸᱜᱟ ᱯᱟᱛᱟ ᱨᱮᱭᱟᱜ ᱵᱤᱱᱛᱤ ᱜᱟᱱ ᱛᱷᱩᱢ ᱠᱟᱹᱦᱱᱤ ᱡᱤᱵᱚᱱᱤ, ᱡᱤᱵᱚᱱᱤ᱾ ᱟᱨ ᱱᱚᱣᱟ ᱡᱤᱵᱚᱱᱤ ᱟᱫᱚᱜ ᱠᱟᱱ ᱥᱤᱧ ᱧᱤᱫᱟᱹ ᱪᱟᱵᱟᱜ ᱠᱟᱱ ᱪᱮᱫᱟᱜ ᱥᱟᱱᱛᱟᱲ ᱠᱚ ᱦᱤᱡᱩᱜ ᱠᱟᱱ ᱵᱟᱠᱚ ᱵᱩᱡᱷᱟᱹᱣᱟ᱾ ᱚᱱᱟ ᱞᱟᱹᱜᱤᱫ ᱛᱮ ᱥᱤᱧ ᱧᱤᱫᱟᱹ ᱵᱚᱱ ᱪᱷᱩᱴᱟᱹᱣ ᱠᱟᱱᱟ᱾ ᱟᱨ ᱛᱮᱦᱮᱧ ᱚᱱᱟ ᱞᱟᱹᱜᱤᱫ ᱛᱮ ᱟᱵᱚ ᱞᱟᱠᱪᱟᱨ ᱥᱮᱨᱮᱧ ᱟᱨ ᱥᱤᱧ ᱧᱤᱫᱟᱹ ᱵᱚᱱ ᱪᱷᱩᱴᱟᱹᱣᱟ᱾ ᱟᱵᱚ ᱞᱟᱠᱪᱟᱨ ᱥᱮᱨᱮᱧ ᱛᱮᱵᱚᱱ ᱪᱷᱩᱴᱟᱹᱜᱼᱟ, ᱟᱵᱚᱱ ᱵᱤᱪᱟᱹᱨᱟ, ᱟᱵᱚᱱ ᱱᱚᱣᱟ ᱵᱚᱱ ᱯᱩᱨᱟᱹᱣᱟ, ᱤᱧ ᱟᱥᱟ ᱠᱟᱹᱱᱟᱹᱧ ᱮᱴᱟᱜ ᱪᱷᱟᱹᱛᱤᱠ ᱡᱟᱹᱛ ᱵᱚᱱ ᱞᱟᱜᱟ ᱠᱚᱣᱟ᱾ ᱪᱮᱫᱟᱜ ᱮᱴᱟᱜ ᱡᱟᱹᱛᱤ, ᱪᱷᱟᱹᱛᱤᱠ ᱡᱟᱹᱛ ᱵᱚᱱ ᱧᱮᱞᱟ, ᱱᱚᱝᱠᱟ ᱢᱩᱥᱞᱤᱢ ᱠᱚᱣᱟᱜ ᱫᱚ ᱠᱚᱨᱟᱱ ᱟᱹᱛᱤᱧ ᱢᱮᱱᱟᱜ ᱛᱟᱠᱚᱣᱟ, ᱥᱮ ᱟᱠᱚᱣᱟᱜ ᱜᱤᱛᱟ ᱠᱚᱨᱟᱱ ᱟᱹᱛᱤᱧ ᱢᱮᱱᱟᱜ ᱛᱟᱠᱚᱣᱟ, ᱥᱮ ᱟᱵᱚ ᱡᱮ ᱮᱴᱟᱜ ᱡᱟᱹᱛᱤ ᱵᱚᱱ ᱧᱮᱞ ᱠᱚᱣᱟ, ᱛᱮᱦᱮᱧ ᱦᱤᱱᱫᱩ ᱠᱚᱫᱚ ᱵᱚᱱ ᱧᱮᱞ ᱛᱟᱠᱚᱣᱟ, ᱟᱠᱚᱣᱟᱜ ᱢᱮᱱᱠᱷᱟᱱ ᱦᱤᱱᱫᱩ ᱢᱤᱫᱴᱮᱡ ᱢᱟᱱᱚᱥᱚᱵᱷᱟ ᱜᱟᱲ ᱢᱮᱱᱟᱜ ᱠᱚᱣᱟ, ᱟᱠᱚ ᱫᱚ ᱥᱟᱢᱤᱡᱤ ᱢᱮᱱᱟᱜ ᱠᱚᱛᱟ ᱠᱚᱣᱟ᱾ ᱡᱮ ᱢᱮᱱᱠᱷᱟᱱ ᱟᱯᱚᱱ ᱟᱯᱚᱱ ᱜᱩᱨᱩᱫᱮᱵ ᱨᱮ ᱵᱷᱟᱜᱽ ᱵᱷᱟᱜᱽ ᱜᱩᱨᱩᱫᱮᱵ ᱢᱮᱱᱟᱜ ᱠᱚᱣᱟ᱾ ᱟᱫᱚ ᱟᱵᱚᱨᱮᱱ ᱥᱟᱱᱛᱟᱲ ᱨᱮ ᱢᱤᱫᱴᱮᱡ ᱜᱩᱨᱩᱫᱮᱵ ᱵᱟᱭ ᱛᱟᱦᱮᱱ ᱠᱷᱟᱱ ᱫᱚ ᱟᱵᱚ ᱪᱤᱠᱟᱹ ᱵᱚᱱ ᱦᱟᱨᱟᱜᱼᱟ? ᱟᱫᱚ ᱚᱱᱟ ᱛᱮ ᱤᱧ ᱥᱤᱧ ᱧᱤᱫᱟᱹᱧ ᱪᱷᱩᱴᱟᱹᱣ ᱠᱟᱱᱟ᱾ ᱤᱧ ᱟᱯᱮ ᱤᱧᱟᱹᱜ ᱵᱤᱪᱟᱹᱨ ᱯᱮ, ᱤᱧ ᱵᱟᱹᱧ ᱵᱩᱡᱷᱟᱹᱣ ᱠᱟᱱᱟ ᱥᱮ ᱤᱧ ᱵᱟᱹᱧ ᱵᱟᱰᱟᱭᱟ, ᱟᱯᱮ ᱥᱟᱞᱟ ᱵᱟᱪᱷᱟᱣ ᱛᱤᱧ ᱯᱮ ᱪᱮᱫ ᱠᱟᱛᱷᱟᱧ ᱢᱮᱱ ᱦᱚᱪᱚᱭᱮᱫᱟ, ᱯᱟᱥᱮᱡ ᱤᱧ ᱫᱚ ᱚᱱᱟ ᱵᱟᱹᱧ ᱞᱟᱹᱭᱟ, ᱡᱚᱛᱚ ᱯᱮ ᱫᱷᱟᱨᱱᱟᱭᱟ᱾ ᱟᱫᱚ ᱤᱧ ᱫᱚ ᱵᱮᱜᱚᱨ ᱧᱮᱞ ᱛᱮᱜᱮ ᱟᱯᱮ ᱱᱤᱛᱚᱜ ᱤᱧ ᱪᱚᱨᱪᱟᱣ ᱠᱟᱱᱟ ᱥᱮ ᱵᱳᱭ ᱯᱚᱛᱚᱵ ᱨᱤᱧ ᱥᱟᱵ ᱮᱫᱟ, ᱟᱯᱮ ᱥᱟᱱᱛᱟᱲ ᱠᱩᱲᱤ ᱜᱤᱫᱽᱨᱟᱹ, ᱥᱟᱱᱛᱟᱲ ᱠᱩᱲᱤ ᱜᱤᱫᱽᱨᱟᱹ, ᱠᱚᱲᱟ ᱜᱤᱫᱽᱨᱟᱹ ᱚᱞᱚᱜ ᱯᱟᱲᱦᱟᱜ ᱵᱟᱠᱚ ᱵᱷᱩᱞᱟᱹᱜ ᱛᱟᱵᱚᱱᱟ᱾ ᱱᱚᱣᱟ ᱜᱮ ᱤᱧᱟᱹᱜ ᱢᱚᱱᱮ ᱫᱩᱠ ᱛᱟᱦᱮᱱ ᱠᱟᱱ ᱛᱤᱧᱟᱹ᱾ ᱪᱮᱫᱟᱜ ᱥᱮ ᱱᱚᱣᱟ ᱫᱷᱟᱹᱨᱛᱤ ᱡᱤᱵᱚᱱ ᱨᱮ ᱥᱮ ᱡᱤᱵᱚᱱᱤ ᱨᱮ ᱤᱧ ᱜᱩᱱᱟᱹᱜ ᱠᱟᱱᱟ, ᱤᱧ ᱚᱞᱚᱜ ᱯᱟᱲᱦᱟᱜ ᱡᱩᱫᱤᱧ ᱪᱮᱫ ᱞᱮᱠᱷᱟᱡ ᱯᱟᱥᱮᱡ ᱤᱧ ᱦᱚᱸ ᱮᱴᱟᱜ ᱛᱤᱧ ᱛᱟᱲᱟᱢ ᱠᱮᱭᱟ᱾ ᱠᱤᱱᱛᱩ ᱤᱧ ᱵᱟᱹᱧ ᱵᱟᱲᱟᱭ ᱛᱮ ᱟᱹᱰᱤ ᱟᱹᱰᱤ ᱦᱚᱲ ᱠᱚ ᱴᱟᱪᱤᱧ ᱠᱟᱱᱟ, ᱥᱮ ᱠᱚ ᱟᱹᱭᱩᱨᱤᱧ ᱠᱟᱱᱟ ᱠᱚ, ᱟᱥᱮᱱᱤᱧ ᱠᱟᱱᱟ ᱠᱚ, ᱟᱨ ᱠᱚ ᱵᱟᱠᱚ ᱵᱮᱵᱚᱦᱟᱨᱤᱧ ᱠᱟᱱᱟ ᱠᱚ, ᱪᱮᱥᱴᱟᱭ ᱫᱟᱠᱚ ᱥᱤᱧ ᱧᱤᱫᱟᱹ, ᱠᱤᱱᱛᱩ ᱵᱟᱹᱧ ᱪᱟᱞᱟᱣ ᱫᱟᱲᱮᱭᱟᱜ ᱠᱟᱱᱟ ᱟᱨ ᱵᱟᱹᱧ ᱪᱟᱞᱟᱜᱼᱟ᱾ ᱵᱤᱥᱮᱥ ᱠᱟᱨᱚᱱ ᱪᱮᱫᱟᱜ ᱤᱧ ᱢᱮᱱᱫᱟ, ᱫᱷᱚᱨᱢᱚ ᱫᱚ ᱟᱵᱚᱣᱟᱜ ᱥᱟᱨᱱᱟ ᱫᱷᱚᱨᱚᱢ᱾ ᱟᱨ ᱱᱩᱭ ᱥᱟᱨᱱᱟ ᱫᱷᱚᱨᱚᱢ ᱡᱩᱫᱤ ᱡᱚᱛᱚ ᱥᱟᱱᱛᱟᱲ ᱵᱚᱱ ᱵᱩᱡᱷᱟᱹᱣᱟ ᱟᱵᱚ, ᱢᱮᱱᱠᱷᱟᱱ ᱚᱞᱚᱜ ᱯᱟᱲᱦᱟᱜ ᱠᱚᱲᱟ ᱠᱷᱚᱱ ᱟᱵᱚ ᱪᱟᱹᱠᱨᱤ ᱡᱤᱵᱤ ᱛᱚ ᱚᱛ ᱦᱟᱥᱟ ᱡᱟᱦᱟᱸ ᱢᱟᱱᱚᱥ ᱥᱮᱵᱟ ᱡᱟᱦᱟᱸ ᱵᱚᱱ ᱜᱚᱰᱟ, ᱤᱧ ᱡᱚᱛᱚ ᱵᱚᱭᱦᱟ ᱡᱩᱫᱤ ᱵᱚᱱ ᱜᱩᱱᱟᱹᱱ ᱪᱤᱱᱛᱟᱹ ᱞᱮᱠᱷᱟᱱ ᱤᱧ ᱟᱥᱟ ᱥᱟᱨᱱᱟ ᱫᱷᱚᱨᱚᱢ ᱟᱵᱚ ᱛᱟᱞᱟ ᱨᱮᱜᱮ ᱛᱟᱦᱮᱱᱟ ᱟᱨ ᱚᱠᱟ ᱛᱮᱦᱚᱸ ᱵᱟᱭ ᱫᱟᱹᱲ ᱫᱟᱲᱮᱭᱟᱜᱼᱟ᱾ ᱟᱨ ᱡᱚᱛᱚ ᱥᱚᱨᱠᱟᱨ ᱦᱚᱸᱭ ᱦᱮᱡᱟ ᱟᱨ ᱟᱵᱚᱣᱟᱜ ᱢᱮᱱᱠᱷᱟᱱ ᱟᱵᱚᱣᱟᱜ ᱫᱷᱚᱨᱚᱢ ᱦᱚᱸ ᱵᱟᱹᱲᱛᱤ ᱟᱨ ᱞᱟᱹᱴᱩ ᱛᱮᱜᱮ ᱪᱟᱞᱟᱜᱼᱟ ᱥᱮ ᱪᱮᱛᱟᱱ ᱜᱟᱛᱟᱠ ᱨᱮ ᱦᱚᱲ ᱠᱚ ᱱᱤᱭᱟᱹ ᱢᱮᱱ ᱠᱟᱛᱮ ᱤᱧᱟᱹᱜ ᱵᱤᱪᱟᱹᱨ ᱫᱚᱧ ᱢᱩᱪᱟᱹᱫ ᱮᱫᱟ᱾ ᱥᱟᱱᱟᱢ ᱠᱚᱜᱮ ᱵᱟᱰᱟᱭ ᱠᱟᱫᱟ᱾ ᱟᱵᱚᱣᱟᱜ ᱫᱚ ᱢᱮᱱ ᱠᱟᱛᱮ ᱟᱨᱦᱚᱸ ᱵᱚᱭᱦᱟ ᱵᱟᱰᱟᱭᱟᱵᱚᱱ, ᱟᱵᱚᱣᱟᱜ ᱫᱚ ᱢᱮᱱ ᱠᱟᱛᱮ ᱯᱩᱛᱷᱤ ᱧᱩᱛᱩᱢ ᱫᱚ ᱟᱵᱚᱣᱟᱜ ᱛᱤᱧ ᱧᱩᱛᱩᱢ ᱦᱩᱭᱩᱜ ᱠᱟᱱ ᱛᱤᱧ ᱦᱤᱛᱟᱹᱞ, ᱢᱮᱱ ᱠᱷᱟᱹᱛᱤᱨ ᱟᱨ ᱵᱚᱸᱜᱟ ᱵᱟᱠᱷᱮᱬ ᱟᱵᱚᱣᱟᱜ ᱢᱮᱱᱟᱜ ᱛᱟᱵᱚᱱᱟ, ᱢᱮᱱᱠᱷᱟᱱ ᱛᱤᱧ ᱥᱟᱶᱛᱮ ᱦᱚᱲ ᱥᱮᱨᱮᱧ᱾ ᱟᱫᱚ ᱱᱩᱭ ᱦᱚᱲ ᱥᱮᱨᱮᱧ ᱟᱵᱚ ᱴᱷᱟᱠ ᱴᱷᱤᱠ ᱵᱚᱱ ᱪᱚᱨᱪᱟᱭ ᱢᱟ ᱟᱨ ᱦᱤᱛᱟᱹᱞ ᱠᱷᱚᱱ ᱟᱵᱚ ᱵᱚᱱ ᱵᱟᱪᱷᱟᱣ ᱢᱟ ᱫᱷᱚᱨᱢᱚ᱾ ᱚᱸᱰᱮ ᱠᱷᱚᱱ ᱜᱮ ᱟᱵᱚᱣᱟᱜ ᱞᱟᱠᱪᱟᱨ ᱥᱮᱨᱮᱧ ᱫᱚᱭ ᱟᱹᱭᱩᱨ ᱞᱟᱦᱟᱭᱟᱵᱚᱱ᱾ ᱟᱨ ᱱᱚᱣᱟ ᱵᱚᱱ ᱥᱚᱵ ᱥᱚᱢᱚᱭ ᱵᱚᱱ ᱜᱩᱱᱟᱹᱱᱟ, ᱟᱵᱚ ᱪᱤᱱᱛᱟᱹ ᱵᱷᱟᱵᱽᱱᱟᱭ ᱢᱟ᱾ ᱟᱵᱚ ᱛᱤᱱᱟᱹᱜ ᱫᱤᱱ ᱵᱟᱵᱚᱱ ᱵᱟᱰᱟᱭᱟ, ᱟᱵᱚ ᱥᱟᱨᱱᱟ ᱫᱷᱚᱨᱚᱢ ᱠᱤᱱᱛᱩ ᱛᱟᱭᱚᱢ ᱨᱮᱜᱮ ᱛᱟᱦᱮᱱ ᱛᱟᱵᱚᱱᱟ᱾ ᱱᱤᱭᱟᱹ ᱢᱮᱱ ᱠᱟᱛᱮ ᱜᱮ ᱤᱧ ᱡᱟᱦᱟᱸᱧ ᱩᱫᱩᱜ ᱥᱚᱫᱚᱨ ᱟᱯᱮ ᱠᱟᱱᱟ, ᱟᱯᱮ ᱵᱤᱪᱟᱹᱨ ᱦᱚᱸ ᱫᱚᱦᱚᱭ ᱛᱟᱵᱚᱱ ᱯᱮ᱾ ᱟᱨ ᱜᱩᱱᱟᱹᱱ ᱛᱟᱵᱚᱱ ᱪᱮᱫᱟᱜ ᱵᱚᱱ ᱟᱫᱚᱜ ᱠᱟᱱᱟ, ᱥᱟᱱᱛᱟᱲ ᱵᱟᱵᱚᱱ ᱵᱤᱪᱟᱹᱨ ᱧᱟᱢ ᱮᱫᱟ᱾ ᱱᱤᱭᱟᱹ ᱱᱤᱭᱟᱹ ᱠᱟᱛᱷᱟ ᱢᱮᱱ ᱠᱟᱛᱮ ᱜᱮ ᱤᱧ ᱥᱟᱱᱟᱢ ᱠᱚᱧ ᱵᱟᱰᱟᱭ ᱦᱚᱪᱚ ᱯᱮ᱾ ᱢᱟ ᱛᱚᱵᱮ ᱥᱟᱱᱟᱢ ᱠᱚ ᱡᱚᱦᱟᱨ᱾